ᱥᱟᱹᱜᱩᱱ ᱥᱮᱛᱟᱜ ᱜᱟᱛᱮ ᱠᱚ, ᱟᱨ ᱥᱟᱹᱜᱩᱱ ᱫᱟᱨᱟᱢ ᱤᱧᱟᱹᱜ ᱭᱩᱴᱩᱵᱽ ᱪᱮᱱᱮᱞ ᱛᱮ᱾ ᱟᱨ ᱱᱟᱣᱟ ᱥᱮᱛᱟᱜ ᱥᱟᱶᱛᱮ ᱱᱤᱭᱩ ᱵᱞᱚᱜ ᱟᱹᱜᱩ ᱠᱟᱛᱮᱧ ᱥᱮᱴᱮᱨ ᱟᱠᱟᱱᱟ᱾ ᱟᱨ ᱦᱚᱞᱟ ᱧᱮᱞ ᱠᱮᱜᱼᱟ ᱯᱮ, ᱢᱟ ᱨᱩᱣᱟᱹᱲ ᱠᱟᱱᱟᱭ ᱠᱟᱹᱢᱤ ᱠᱷᱚᱱᱟᱜ᱾ ᱛᱚ ᱦᱚᱞᱟ ᱫᱚ ᱠᱷᱚᱲᱚᱜᱽᱯᱩᱨ ᱠᱷᱚᱱᱟᱜ ᱡᱤᱞ ᱠᱚ ᱟᱹᱜᱩ ᱞᱮᱫ ᱛᱟᱦᱮᱸᱫ, ᱞᱟᱡ ᱛᱮᱫ ᱠᱚ, ᱛᱚ ᱚᱱᱟ ᱠᱚᱜᱮ ᱯᱤᱴᱷᱟᱹ ᱵᱟᱲᱟ ᱦᱩᱭᱱᱟ, ᱡᱚᱢ ᱵᱟᱲᱟ ᱦᱩᱭᱱᱟ᱾ ᱛᱚ ᱛᱮᱦᱮᱧ ᱫᱚ ᱡᱚᱢ ᱵᱟᱲᱟ ᱦᱩᱭ ᱠᱟᱛᱮ, ᱫᱟᱲᱮ ᱠᱟᱛᱮ, ᱢᱟᱱᱮ ᱚᱲᱟᱜ ᱠᱚ ᱥᱟᱯᱷᱟ ᱦᱩᱭᱩᱜᱼᱟ, ᱪᱮᱫᱟᱜ ᱥᱮ ᱛᱤᱱᱟᱹᱜ ᱞᱚᱱᱰᱚ ᱵᱷᱚᱱᱰᱚ ᱛᱟᱦᱮᱸ ᱠᱟᱱᱟ᱾ ᱧᱮᱞᱟᱯᱮ, ᱱᱚᱣᱟ ᱚᱲᱟᱜ ᱦᱚᱸ ᱛᱤᱱᱟᱹᱜ ᱞᱚᱱᱰᱚ ᱵᱷᱚᱱᱰᱚ ᱛᱟᱦᱮᱸ ᱠᱟᱱᱟ᱾ ᱛᱚ ᱱᱤᱭᱟᱹ ᱚᱲᱟᱜ ᱦᱚᱸ ᱦᱟᱯ ᱦᱟᱯ ᱜᱚᱡ ᱠᱟᱫᱟᱭ᱾ ᱛᱚ ᱱᱤᱭᱟᱹ ᱱᱚᱰᱮ ᱵᱷᱟᱜᱤ ᱛᱮ ᱞᱮᱱᱛᱮ ᱱᱚᱣᱟ ᱠᱚ ᱟᱹᱣᱨᱤ ᱥᱟᱢᱴᱟᱣ ᱦᱩᱭᱩᱜᱼᱟ᱾ ᱛᱚ ᱚᱱᱟ ᱠᱚ ᱥᱟᱢᱴᱟᱣ ᱦᱩᱭᱩᱜᱼᱟ ᱦᱟᱸᱜ᱾ ᱛᱚ ᱱᱚᱣᱟ ᱟᱞᱱᱟ ᱠᱚᱦᱚᱸ ᱞᱚᱱᱰᱚ ᱵᱷᱚᱱᱰᱚ ᱢᱮᱱᱟᱜᱼᱟ᱾ ᱛᱚ ᱮᱠᱞᱟ ᱚᱲᱟᱜ ᱨᱮ ᱪᱮᱫ ᱮᱢ ᱪᱤᱠᱟᱹᱭᱟ? ᱪᱮᱫ ᱦᱚᱸ ᱵᱟᱢ ᱠᱟᱹᱢᱤ ᱫᱟᱲᱮᱭᱟᱜᱼᱟ ᱜᱤᱫᱽᱨᱟᱹ ᱦᱟᱛᱮ ᱫᱚ᱾ ᱛᱚ ᱡᱟᱭᱦᱳᱠ, ᱵᱮᱴᱟ ᱟᱨ ᱦᱟᱡᱵᱮᱱᱰ ᱠᱤᱱ ᱛᱟᱦᱮᱸ ᱠᱟᱱᱛᱮ, ᱵᱮᱴᱟ ᱠᱤᱱ ᱧᱮᱞᱮ ᱠᱟᱱ ᱛᱟᱦᱮᱸᱫ ᱛᱮ ᱠᱟᱹᱢᱤᱭᱮᱫ ᱛᱟᱦᱮᱸᱫ ᱤᱧ᱾ ᱛᱚ ᱵᱟᱵᱟ ᱟᱭᱳ ᱵᱟᱭ ᱫᱚᱦᱚ ᱫᱟᱲᱮᱭᱟᱭᱟ ᱥᱮᱨᱚᱠᱚᱢ, ᱪᱤᱠᱟᱹ ᱥᱮᱨᱚᱠᱚᱢ ᱠᱟᱹᱢᱤ ᱵᱟᱝ ᱦᱩᱭ ᱠᱟᱱᱟ᱾ ᱛᱚ ᱪᱚᱞᱚ, ᱪᱟᱞᱟᱣ ᱦᱩᱭ ᱞᱮᱱ ᱜᱮ᱾ ᱟᱨ ᱦᱟᱸᱜ ᱤᱧ ᱧᱮᱞᱮ ᱯᱮ, ᱵᱤᱴᱩ ᱪᱤᱠᱟᱹᱭᱮᱫᱟᱭ ᱥᱮᱛᱟᱜ ᱥᱮᱛᱟᱜ᱾ ᱪᱮᱫ ᱠᱚ ᱟᱢ ᱜᱮᱢ ᱮᱢ ᱠᱟᱫᱮᱭᱟ? ᱟᱨ ᱱᱚᱰᱮ ᱦᱟᱞᱟᱝ ᱟᱨ ᱱᱚᱛᱮᱱᱟᱜ ᱵᱤᱪᱷᱱᱟᱹ ᱠᱚ ᱟᱹᱣᱨᱤ ᱞᱮ ᱜᱩᱲᱭᱟᱹᱣᱟ, ᱜᱩᱲᱭᱟᱹᱣ ᱦᱩᱭᱩᱜᱼᱟ᱾ ᱛᱚ ᱟᱨ ᱧᱮᱞᱟᱯᱮ ᱚᱱᱛᱮᱱᱟᱜ ᱦᱟᱞᱚᱛ ᱯᱮ ᱧᱮᱞᱟ᱾ ᱧᱮᱞ ᱯᱮ, ᱱᱚᱰᱮ ᱥᱚᱠᱛᱚ ᱚᱸᱡᱽᱨᱟ ᱞᱮᱱ ᱛᱟᱦᱮᱸᱜᱼᱟ᱾ ᱛᱚ ᱱᱚᱰᱮ ᱦᱩᱲᱩ ᱠᱚ ᱢᱮᱱᱟᱜᱼᱟ, ᱥᱤᱢ ᱠᱚ ᱠᱚᱵᱟᱜ ᱠᱚᱵᱟᱜ ᱠᱚ ᱵᱷᱩᱜᱟᱹᱜ ᱠᱟᱜᱼᱟ ᱟᱨ ᱡᱚᱛᱚ ᱦᱩᱲᱩ ᱠᱚ ᱚᱰᱚᱠ ᱪᱟᱵᱟ ᱟᱠᱟᱫ, ᱡᱚᱢ ᱪᱟᱵᱟ ᱟᱠᱟᱫ ᱠᱚ᱾ ᱱᱚᱜᱼᱚᱭ ᱱᱚᱝᱠᱟ ᱚᱸᱡᱽᱨᱟ ᱟᱠᱟᱱᱟ, ᱱᱤᱭᱟᱹ ᱡᱚ ᱚᱰᱚᱠ ᱟᱠᱟᱫ᱾ ᱛᱚ ᱫᱟᱠᱟ ᱠᱚᱦᱚᱸ ᱤᱥᱤᱱ ᱠᱟᱱ ᱛᱟᱞᱮᱭᱟ᱾ ᱛᱚ ᱱᱚᱜᱼᱚᱭ ᱛᱟᱨᱟᱝ᱾ ᱟᱨ ᱱᱩᱭ ᱵᱤᱴᱩ, ᱦᱮᱭ ᱨᱮ, ᱤᱥᱢᱟᱭᱤᱞ, ᱪᱷᱤ, ᱚᱱᱟ ᱫᱚ ᱵᱟᱠᱚ ᱮᱢ ᱜᱮ᱾ ᱠᱚᱭᱚᱜ, ᱦᱮᱭ ᱨᱮ, ᱦᱮᱭ ᱨᱮ, ᱦᱮᱭ ᱨᱮ᱾ ᱱᱮ, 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 ᱱᱮ᱾ ᱮᱢ ᱠᱟᱜ ᱛᱮ ᱤᱧ, ᱵᱟᱠᱷᱟᱱ ᱨᱟᱹᱜᱤᱜᱼᱟᱭ ᱦᱟᱸᱜ ᱥᱚᱠᱛᱚ ᱟᱹᱰᱤ ᱡᱳᱨ, ᱵᱟᱠᱷᱟᱱ ᱵᱟᱭ ᱠᱟᱹᱢᱤ ᱦᱚᱪᱚᱣᱟᱜᱼᱟ ᱪᱮᱫ ᱦᱚᱸ᱾ ᱤᱥᱢᱟᱭᱤᱞ ᱮᱢᱚᱜ ᱥᱮ ᱵᱟᱵᱟ? ᱢᱟ ᱥᱳᱱᱟ᱾ ᱚᱱᱮ ᱫᱮᱠᱷᱟᱣ ᱠᱟᱱᱟ᱾ ᱫᱚᱢᱮ ᱪᱟᱞᱟᱠ ᱜᱮᱭᱟ᱾ ᱛᱚ ᱚᱱᱟ ᱠᱚ ᱜᱩᱪᱷᱟᱹᱣ ᱵᱟᱲᱟ ᱦᱩᱭ ᱞᱮᱱ ᱜᱮᱭᱟ, ᱛᱟᱨᱯᱚᱨᱮ ᱧᱟᱯᱟᱢ ᱦᱩᱭᱩᱜᱼᱟ ᱟᱯᱮ ᱥᱟᱶ᱾ ᱟᱨ ᱧᱮᱞ ᱯᱮ, ᱱᱚᱛᱮ ᱨᱟᱪᱟ ᱨᱮᱱᱟᱜ ᱦᱚᱸ ᱦᱟᱞᱚᱛ ᱧᱮᱞ ᱯᱮ, ᱪᱮᱫᱠᱟ ᱧᱮᱞᱚᱜ ᱠᱟᱱᱟ᱾ ᱯᱩᱨᱟᱹ ᱢᱟᱱᱮ ᱚᱸᱡᱽᱨᱟ ᱛᱮ ᱯᱮᱨᱮᱡ ᱪᱟᱵᱟ ᱟᱠᱟᱱᱟ᱾ ᱧᱮᱞ ᱯᱮ, ᱜᱚᱴᱟ ᱜᱮ ᱡᱤᱱᱤᱥ ᱠᱚ ᱧᱮᱞ ᱧᱟᱢᱚᱜ᱾ ᱚᱱᱟ ᱠᱚ ᱜᱩᱪᱷᱟᱹᱣ ᱵᱟᱲᱟ ᱦᱩᱭ ᱞᱮᱱ ᱜᱮ᱾ ᱪᱚᱞᱚ᱾ ᱤᱧ ᱱᱚᱛᱮ ᱨᱤᱧ ᱡᱚᱜ ᱯᱷᱟᱨᱪᱟ ᱠᱮᱫᱟ ᱟᱨ ᱟᱡ ᱧᱮᱞᱮ ᱯᱮ᱾ ᱟᱨ ᱱᱚᱛᱮ ᱡᱚᱵᱽᱨᱟᱧ ᱟᱬᱜᱚ ᱟᱠᱟᱫᱼᱟ, ᱚᱱᱛᱮ ᱜᱮ ᱪᱟᱞᱟᱜ ᱠᱟᱱᱟᱭ᱾ ᱫᱮᱞᱟ᱾ ᱫᱮᱞᱟ, ᱢᱟᱢᱟ ᱟᱹᱜᱩ ᱞᱮᱜᱮ, ᱫᱮᱭᱟ᱾ ᱢᱟᱢᱟ ᱟᱹᱜᱩ᱾ ᱦᱚᱯᱚᱱ ᱢᱟᱢᱟ ᱟᱹᱜᱩ ᱫᱮᱭᱟ᱾ ᱥᱚᱧᱡᱚᱭ ᱦᱤᱡᱩᱜ ᱠᱟᱱᱛᱮ᱾ ᱩᱱᱤ ᱵᱚᱫᱢᱟᱥ ᱧᱮᱞᱮ ᱯᱮ, ᱯᱟᱸᱡᱟ ᱟᱹᱜᱩ ᱠᱟᱫᱤᱧᱟᱭ᱾ ᱟᱨᱮ ᱪᱤᱠᱟᱹᱭᱮᱫᱟᱭ? ᱪᱮᱫ ᱮᱢ ᱠᱟᱹᱢᱤᱭᱮᱫᱟ? ᱚᱸᱰᱮ ᱪᱮᱫ ᱞᱟᱴᱷᱟ ᱟᱠᱟᱫ ᱢᱮᱭᱟ? ᱪᱮᱫ ᱮᱢ ᱡᱚᱢ ᱠᱟᱫᱟ? ᱠᱟᱭᱨᱟ ᱵᱤᱞᱤ? ᱟᱨ ᱩᱱᱤ ᱫᱩᱲᱩᱵ ᱫᱩᱲᱩᱵ ᱪᱩᱯ ᱪᱩᱯ ᱛᱮ ᱡᱚᱢ ᱡᱚᱝᱟᱜ ᱠᱟᱱᱟ᱾ ᱱᱮᱛᱟᱨ ᱤᱧ ᱟᱭᱳ ᱡᱚᱜ ᱮᱫᱟᱭ᱾ ᱢᱟᱥᱮ ᱵᱮᱴᱟ, ᱢᱟᱥᱮ, ᱢᱟᱥᱮ᱾ ᱤ, ᱤ, ᱤ᱾ ᱵᱟᱹᱲᱤᱡ ᱠᱩᱥᱤ᱾ ᱴᱷᱟᱱᱰᱟ ᱨᱮ᱾ ᱵᱷᱚᱝᱜᱤ ᱢᱟ ᱵᱷᱚᱝᱜᱤ, ᱦᱮᱸ ᱥᱮ ᱵᱮᱴᱟ? ᱪᱚᱞᱚ, ᱪᱟᱞᱟᱣ ᱦᱩᱭ ᱞᱮᱱ ᱜᱮ᱾ ᱡᱚᱜ ᱥᱟᱯᱷᱟ ᱠᱤᱫᱤᱧ ᱱᱚᱛᱮ ᱫᱚ᱾ ᱟᱨ ᱤᱧ ᱟᱭᱳ ᱡᱚᱵᱽᱨᱟ ᱚᱰᱚᱠ ᱮᱫᱟᱭ᱾ ᱚᱰᱚᱠ ᱵᱚᱞᱚᱱ ᱛᱮᱜᱮ ᱡᱚᱵᱽᱨᱟᱜᱼᱟ᱾ ᱡᱚᱜ ᱥᱟᱯᱷᱟ ᱞᱮᱠᱷᱟᱱ ᱜᱮ ᱦᱩᱭᱱᱟ᱾ ᱛᱚ ᱦᱚᱸᱜᱼᱚᱭ ᱵᱮᱴᱟ ᱞᱟᱹᱜᱤᱫ ᱱᱚᱜᱼᱚ ᱱᱟᱴᱟᱜ ᱠᱤᱨᱤᱧ ᱦᱩᱭ ᱠᱟᱱᱟ᱾ ᱛᱚ ᱥᱮᱨᱮᱞᱟᱠᱥ ᱠᱤᱨᱤᱧ ᱦᱩᱭ ᱠᱟᱱᱟ᱾ ᱛᱚ ᱱᱚᱣᱟ ᱜᱮ ᱰᱟᱠᱛᱟᱨ ᱥᱟᱡᱮᱥᱴ ᱮᱢ ᱠᱟᱫᱟᱭ᱾ ᱟᱨ ᱱᱚᱜᱼᱚᱭ ᱞᱚᱞᱚ ᱫᱟᱜ, ᱢᱟᱱᱮ ᱠᱚᱢ ᱜᱤᱧ ᱦᱟᱛᱟᱣ ᱠᱟᱫᱟ, ᱵᱟᱝ ᱧᱮᱞ ᱴᱷᱤᱠᱟᱹᱜ ᱠᱟᱱᱟ᱾ ᱠᱚᱢ ᱜᱤᱧ ᱦᱟᱛᱟᱣ ᱠᱟᱫᱟ, ᱱᱤᱱᱟᱹᱜ ᱜᱟᱱ, ᱱᱤᱱᱟᱹᱜ ᱜᱟᱱ᱾ ᱛᱚ ᱤᱱᱟᱹ ᱫᱟᱜ ᱨᱮᱜᱤᱧ ᱱᱚᱣᱟ ᱡᱚᱛᱚᱧ ᱨᱮᱰᱤ ᱠᱟᱫᱟ, ᱤᱱᱟᱹ ᱫᱟᱜ ᱨᱮᱜᱤᱧ ᱜᱩᱞᱟᱹᱣᱟ ᱛᱟᱞᱟ ᱪᱟᱢᱚᱪ ᱟᱨ ᱚᱱᱟ ᱨᱤᱧ ᱯᱮᱨᱮᱡ ᱛᱮ ᱧᱩ ᱦᱚᱪᱚᱭᱮᱭᱟ᱾ ᱤᱧ ᱫᱚ ᱥᱮᱨᱚᱠᱚᱢ ᱟᱹᱣᱨᱤᱧ ᱯᱟᱹᱨᱠᱟᱹᱣᱮᱭᱟ, ᱛᱚ ᱱᱮᱜᱼᱮ ᱱᱤᱭᱟᱹ ᱠᱚᱢ ᱠᱚᱢ ᱜᱮ ᱮᱢ ᱠᱟᱛᱮ ᱢᱤᱠᱥ ᱠᱟᱛᱮ ᱧᱩ ᱦᱚᱪᱚᱭ ᱦᱩᱭᱩᱜᱼᱟ᱾ ᱟᱹᱰᱤ ᱤᱡᱤᱞᱤ ᱜᱮ ᱢᱮᱥᱟ ᱜᱚᱫ ᱮᱱᱟ᱾ ᱱᱚᱜᱼᱚᱭ ᱛᱚ ᱤᱧᱟᱹᱜ ᱨᱮᱰᱤᱭᱮᱱᱟ᱾ ᱵᱩᱛᱩ ᱨᱮ ᱨᱮᱰᱤ ᱦᱩᱭᱮᱱ ᱛᱤᱧᱟᱹ᱾ ᱱᱤᱛᱚᱜ ᱵᱮᱴᱟᱧ ᱮᱢᱟᱦᱟᱭᱟ ᱢᱚᱢ ᱞᱟᱹᱜᱤᱫ ᱛᱮ᱾ ᱱᱤᱱᱟᱹᱜ ᱜᱮ, ᱚᱞᱯᱚ ᱜᱮ, ᱵᱮᱥᱤ ᱫᱚ ᱵᱟᱝ᱾ ᱜᱟᱹᱭᱩᱢ ᱦᱟᱭᱟᱝ ᱪᱟᱞᱟᱜ ᱠᱟᱱᱟᱞᱤᱧ, ᱵᱷᱩᱛ ᱞᱮᱠᱟ ᱧᱮᱞᱚᱜ ᱠᱟᱱᱟᱞᱤᱧ᱾ ᱦᱮᱸ ᱥᱮ ᱵᱮᱴᱟ? ᱜᱟᱹᱭᱩᱢ ᱦᱟᱭᱟᱝ ᱪᱟᱞᱟᱜ ᱠᱟᱱᱟᱞᱤᱧ᱾ ᱤᱧ ᱟᱭᱳ ᱥᱮᱱ ᱠᱟᱱᱟᱭ ᱡᱟᱹᱱᱩᱢ ᱦᱟᱞᱟᱝ, ᱛᱚ ᱟᱹᱞᱤᱧ ᱞᱤᱧ ᱪᱟᱞᱟᱜ ᱠᱟᱱᱟ ᱛᱟᱭᱚᱢ ᱛᱟᱭᱚᱢ ᱛᱮ᱾ ᱵᱮᱴᱟᱭ ᱩᱢᱤᱭᱟ ᱢᱮᱱᱛᱮ ᱱᱤᱛᱚᱜ ᱜᱮ ᱡᱚᱛᱚᱧ ᱛᱩᱫ ᱞᱮᱫ ᱛᱟᱭᱟ᱾ ᱟᱨ ᱢᱟ ᱞᱟᱹᱭᱫᱟᱭ, "ᱡᱟᱹᱱᱩᱢ ᱢᱮᱱᱟᱜ ᱜᱮᱭᱟ, ᱪᱚᱞᱚ ᱵᱚᱱ ᱨᱩᱠᱩ ᱟᱹᱜᱩᱭᱟ᱾" ᱛᱚ ᱪᱚᱞᱚ ᱥᱮᱱ ᱞᱮᱱ ᱜᱮ᱾ ᱦᱟᱹᱱᱤ ᱛᱟᱨᱟ ᱥᱟᱺᱜᱤᱧ ᱨᱮ ᱤᱧ ᱟᱭᱳ᱾ ᱧᱮᱞ ᱧᱟᱢᱚᱜ ᱠᱟᱱᱟᱭ ᱥᱮ ᱵᱟᱝ? ᱠᱤᱱᱛᱩ ᱯᱷᱳᱱ ᱫᱚᱢᱮ ᱦᱤᱞᱟᱹᱜ ᱠᱟᱱ ᱛᱟᱹᱞᱤᱧᱟ᱾ ᱤᱧ ᱟᱭᱳ ᱦᱟᱞᱟᱝ ᱮᱫᱟᱭ, ᱠᱤᱱᱛᱩ ᱡᱟᱹᱱᱩᱢ ᱫᱟᱨᱮ ᱨᱮ ᱡᱟᱹᱱᱩᱢ ᱢᱟ ᱟᱹᱞᱤᱧ ᱢᱟ ᱵᱟᱹᱞᱤᱧ ᱧᱮᱞ ᱧᱟᱢ ᱮᱫᱟ᱾ ᱟᱨ ᱤᱧ ᱟᱭᱳ ᱢᱟᱭ ᱦᱟᱞᱟᱝ ᱮᱫᱟ᱾ ᱦᱚᱸᱜᱼᱚᱭ ᱛᱟᱨᱟᱝ ᱠᱚᱢ ᱜᱮ ᱧᱩᱨ ᱠᱟᱱᱟ᱾ ᱦᱟᱞᱟᱝ ᱤᱫᱤᱧ, ᱦᱟᱞᱟᱝ ᱤᱫᱤᱧ, ᱦᱟᱞᱟᱝ ᱤᱫᱤᱧ᱾ ᱥᱟᱠᱟᱢ ᱠᱚᱛᱮ ᱫᱟᱯᱟᱞ ᱟᱠᱟᱱᱟ, ᱟᱨᱦᱚᱸ ᱤᱧᱟᱹᱜ ᱛᱤ ᱠᱷᱚᱱᱟᱜ ᱦᱚᱸ ᱧᱩᱨᱩᱜ ᱠᱟᱱᱟ᱾ ᱦᱳᱭ ᱛᱟᱨᱟᱝ, ᱤᱧ ᱟᱭᱳ ᱱᱚᱜᱼᱚ ᱱᱚᱰᱮ ᱛᱤᱭᱳᱜ ᱮᱫᱟᱭ, ᱵᱟᱠᱩᱵ ᱮᱫᱟᱭ ᱪᱮᱛᱟᱱ ᱥᱮᱫ᱾ ᱟᱨ ᱵᱤᱴᱤ ᱫᱚ ᱧᱮᱞᱮ ᱯᱮ, ᱡᱷᱟᱢᱯᱟ ᱟᱠᱟᱱ ᱜᱮ᱾ ᱚᱠᱟᱨᱮ ᱵᱟᱹᱫᱽ ᱨᱮᱢ ᱟᱬᱜᱚᱭᱮᱭᱟ ᱵᱟ ᱵᱮᱴᱟ? ᱟᱡᱜᱮ ᱡᱷᱟᱢᱯᱟ ᱟᱠᱟᱱ᱾ ᱛᱚ, ᱱᱤᱱᱟᱹᱜ ᱞᱮ ᱦᱟᱞᱟᱝ ᱠᱟᱫᱟ᱾ ᱫᱟᱨᱮ ᱨᱮ ᱡᱟᱹᱱᱩᱢ ᱵᱟᱹᱱᱩᱜᱼᱟ, ᱪᱮᱫ ᱮᱢ ᱦᱟᱞᱟᱝᱟ? ᱦᱟᱯᱮ᱾ ᱤᱧ ᱟᱭᱳ ᱦᱟᱞᱟᱝ ᱮᱫᱟᱭ᱾ ᱚᱱᱮ ᱚᱱᱟ ᱡᱟᱹᱱᱩᱢ ᱫᱟᱨᱮ ᱨᱩᱠᱩᱭᱮᱫᱟᱭ, ᱠᱤᱱᱛᱩ ᱥᱟᱠᱟᱢ ᱛᱮᱜᱮ ᱯᱮᱨᱮᱡ ᱪᱟᱵᱟ ᱟᱠᱟᱱᱟ, ᱡᱟᱹᱱᱩᱢ ᱫᱚ ᱵᱟᱹᱱᱩᱜᱼᱟ᱾ ᱚᱠᱚᱭ ᱠᱚᱯᱮ ᱞᱟᱹᱭᱟ ᱡᱟᱹᱱᱩᱢ ᱥᱮ ᱚᱠᱚᱭ ᱠᱚᱯᱮ ᱞᱟᱹᱭᱟ ᱰᱤᱰᱷᱟᱹᱲᱤ, ᱵᱟᱹᱧ ᱵᱟᱲᱟᱭᱟ᱾ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ, ᱚᱠᱚᱭ ᱚᱠᱟ ᱥᱮᱫ ᱨᱮ ᱪᱮᱫ ᱞᱮᱠᱟ ᱯᱮ ᱞᱟᱹᱭᱟ᱾ ᱟᱨ ᱩᱱᱤ ᱢᱮᱨᱚᱢ ᱧᱮᱞ ᱯᱮ ᱦᱤᱡᱩᱜ ᱠᱟᱱᱟᱭ᱾ ᱦᱤᱲᱟᱹᱣ! ᱞᱟᱜᱟᱭ ᱢᱮ᱾ ᱟᱹᱞᱤᱧ ᱫᱚ ᱦᱩᱭᱩᱜ ᱠᱟᱱᱟ ᱱᱚᱛᱮ ᱨᱮᱞᱤᱧ ᱫᱩᱲᱩᱵ ᱟᱠᱟᱱᱟ᱾ ᱵᱮᱵᱤ ᱟᱹᱴᱤ ᱵᱚᱝ ᱜᱚᱱᱚ ᱜᱚᱱᱚ ᱜᱚ ᱡᱩᱭᱩᱢ ᱦᱟᱭᱟᱝ᱾ ᱚᱠᱟᱨᱮᱢ ᱟᱲᱟᱜ ᱮᱭᱟ, ᱠᱟᱸᱴᱟ ᱠᱚ ᱛᱮ ᱯᱮᱨᱮᱡ ᱪᱟᱵᱟ ᱟᱠᱟᱱᱟ᱾ ᱚᱱᱟ ᱪᱤᱠᱟᱹᱧ ᱟᱭᱳ ᱜᱮ ᱦᱟᱞᱟᱝ ᱮ᱾ ᱯᱷᱨᱮᱱᱰᱥ, ᱢᱟᱨᱮ ᱚᱲᱟᱜ ᱥᱮᱱ ᱦᱮᱡ ᱦᱩᱭ ᱠᱟᱱᱟ᱾ ᱛᱚ ᱢᱟᱨᱮ ᱚᱲᱟᱜ ᱥᱮᱱ ᱨᱮ ᱪᱮᱛᱟ ᱥᱮᱸᱜᱮᱞ ᱫᱷᱚᱨᱟᱣ ᱠᱟᱱᱟ, ᱛᱚ ᱟᱹᱰᱤ ᱡᱳᱨ ᱠᱚ ᱪᱷᱩᱴᱟᱹᱣ ᱠᱟᱱᱟ ᱤᱬᱤᱡ ᱞᱟᱹᱜᱤᱫ ᱛᱮ᱾ ᱦᱟᱲ ᱦᱩᱲ ᱦᱟᱲ ᱦᱩᱲ ᱱᱚᱣᱟ ᱠᱚ ᱜᱚᱴᱟ ᱨᱚᱦᱚᱲ ᱪᱟᱵᱟ ᱟᱠᱟᱱᱟ, ᱛᱚ ᱚᱱᱟ ᱪᱤᱠᱟᱹ ᱥᱚᱠᱛᱚ ᱫᱟᱜ ᱠᱚᱠᱚ ᱤᱫᱤᱭᱮᱫᱟ ᱟᱨ ᱠᱚ ᱡᱟᱛᱮ ᱱᱚᱣᱟ ᱟᱞᱮ ᱱᱚᱣᱟ ᱫᱷᱟᱨᱮ ᱵᱟᱝ ᱯᱟᱨᱚᱢᱚᱜ ᱢᱟ, ᱚᱱᱟ ᱪᱤᱠᱟᱹ᱾ ᱟᱨ ᱦᱩᱭ ᱦᱩᱭ ᱦᱚᱭ ᱫᱟᱭ, ᱚᱱᱟ ᱪᱤᱠᱟᱹ ᱥᱮᱸᱜᱮᱞ ᱴᱟᱜ ᱡᱟᱹᱥᱛᱤ ᱜᱮ ᱱᱚᱛᱮ ᱯᱟᱨᱚᱢ ᱦᱤᱡᱩᱜ ᱠᱟᱱᱟ, ᱟᱹᱰᱤ ᱥᱚᱠᱛᱚ ᱜᱮ ᱚᱴᱮᱡ ᱦᱤᱡᱩᱜ ᱠᱟᱱᱟ᱾ ମୋ ଜେଠା ଦୌଡ଼ି କରି ଆସୁଛେ। ᱦᱳᱭ ᱵᱟᱹᱵᱩ, ᱚᱸᱰᱮ ᱫᱮᱡ ᱟᱠᱟᱱ ᱛᱮ ᱫᱚᱢᱮ ᱨᱟᱹᱥᱠᱟᱹ᱾ ᱟᱨ ᱧᱮᱞᱮ ᱠᱟᱱᱟ ᱯᱮ, ᱢᱟ ᱵᱚᱦᱚᱜ ᱨᱮ ᱨᱟᱪᱟᱜ ᱟᱠᱟᱫᱮᱭᱟ᱾ ᱳ ᱦᱚ ᱦᱚ, ᱟᱨ ᱪᱮᱫ ᱠᱚ? ᱟᱨ ᱱᱤᱛᱚᱜ ᱜᱮ ᱨᱩᱣᱟᱹᱲ ᱠᱟᱱᱟᱞᱮ ᱦᱟᱹᱭ ᱯᱷᱟᱹᱭ, ᱚᱲᱟᱜ ᱨᱮᱦᱚᱸ ᱠᱟᱹᱢᱤ ᱦᱩᱭᱩᱜᱼᱟ᱾ ᱛᱚ ᱤᱬᱤᱡ ᱦᱚᱴᱚ ᱦᱩᱭᱱᱟ ᱥᱮᱸᱜᱮᱞ ᱠᱚᱫᱚ᱾ ᱥᱮᱸᱜᱮᱞ ᱠᱚ ᱤᱬᱤᱡ, ᱥᱮᱸᱜᱮᱞ ᱧᱮᱞᱛᱮ ᱤᱧ ᱜᱤᱧ ᱵᱚᱛᱚᱨ ᱮᱱᱟ, ᱪᱮᱫ ᱤᱧ ᱵᱷᱤᱰᱤᱭᱳᱭᱟ᱾ ᱚᱱᱟ ᱪᱤᱠᱟᱹ ᱩᱱᱟᱹᱜ ᱠᱞᱤᱯ ᱵᱟᱝ ᱦᱟᱛᱟᱣ ᱠᱤᱫᱟᱹᱧ᱾ ᱛᱚ ᱧᱮᱞ ᱛᱟᱵᱚᱱ ᱯᱮ, ᱟᱨ ᱵᱮᱴᱟ ᱧᱮᱞᱮ ᱯᱮ ᱛᱤᱱᱟᱹᱜ ᱤᱱᱡᱚᱭ ᱤᱱᱡᱚᱭ ᱛᱮ ᱪᱟᱞᱟᱜ ᱠᱟᱱᱟᱭ᱾ ᱱᱤᱛᱚᱜ ᱜᱤᱧ ᱧᱮᱞ ᱠᱚᱣᱟ ᱤᱧ ᱦᱚᱸ᱾ ᱦᱮᱭᱴᱟ! ᱯᱷᱨᱮᱱᱰᱥ, ᱧᱮᱞᱮ ᱯᱮ, ᱵᱟᱹᱵᱩ ᱠᱟᱱᱛᱷᱟ ᱠᱚᱭ ᱜᱩᱪᱷᱟᱹᱣ ᱮᱫᱟ᱾ ᱦᱮᱸ ᱵᱮᱴᱟ, ᱚᱱᱮ ᱚᱸᱰᱮ ᱞᱮ ᱰᱤᱸᱜᱟᱹᱣ ᱠᱟᱫᱟ᱾ ᱪᱩᱞᱪᱩᱞᱤ ᱥᱮ ᱫᱚᱢᱮ ᱠᱚ ᱚᱲᱢᱚᱡ ᱪᱩᱞᱪᱩᱞᱤ ᱠᱟᱱᱟ ᱠᱚ, ᱥᱤᱱ ᱥᱮ ᱠᱟᱱᱟ ᱠᱚ᱾ ᱛᱚ ᱵᱟᱹᱵᱩ ᱫᱚ ᱜᱩᱪᱷᱟᱹᱣ ᱦᱚᱨᱟᱭ ᱫᱟᱭ ᱥᱮ ᱵᱮᱴᱟ, ᱚᱱᱮ ᱚᱱᱠᱟ ᱜᱩᱪᱷᱟᱹᱣ ᱮᱫᱟ᱾ ᱚᱱᱟ ᱠᱚ ᱜᱩᱪᱷᱟᱹᱣ ᱦᱩᱭ ᱞᱮᱱ ᱜᱮ᱾